ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱫᱚ ᱰᱮᱴ ᱦᱩᱭᱩᱜ ᱠᱟᱱᱟ 23 ᱯᱷᱮᱵᱽᱨᱩᱣᱟᱨᱤ, ᱟᱨ ᱱᱚᱣᱟ ᱫᱚ ᱛᱤᱧ ᱤᱧᱟᱹᱜ ᱜᱮᱥᱴ ᱦᱟᱣᱩᱥ ᱛᱟᱦᱮᱸ ᱞᱮᱱᱟ, ᱱᱚᱰᱮᱧ ᱛᱟᱦᱮᱸ ᱞᱮᱱᱟ᱾ ᱱᱚᱣᱟ ᱫᱚ ᱯᱩᱨᱟᱹ ᱞᱳᱠᱟᱞ ᱟᱹᱛᱩ ᱮᱨᱤᱭᱟ ᱠᱟᱱᱟ᱾ ᱟᱨ ᱱᱤᱛᱚᱝ ᱱᱚᱰᱮ ᱴᱟᱭᱤᱢ ᱦᱩᱭᱩᱜ ᱠᱟᱱᱟ ᱮᱠᱪᱩᱭᱮᱞ ᱨᱮ 1:30, ᱢᱚᱛᱞᱚᱵ 2 ᱵᱟᱡᱟᱜ ᱞᱟᱹᱜᱤᱫ᱾ ᱛᱚ ᱱᱚᱣᱟ ᱫᱚ ᱮᱠᱪᱩᱭᱮᱞᱤ ᱢᱟᱲᱟᱝ ᱡᱟᱦᱟᱸᱧ ᱛᱟᱦᱮᱸ ᱞᱮᱱᱟ, ᱚᱱᱟ ᱫᱚ ᱚᱲᱚᱢ ᱥᱟᱭ ᱢᱮᱱᱛᱮ ᱠᱚ ᱢᱮᱛᱟᱜ ᱛᱟᱦᱮᱱᱟ, ᱟᱨ ᱱᱚᱣᱟ ᱫᱚ ᱞᱩᱣᱟᱝ ᱯᱨᱟᱵᱟᱝ᱾ ᱦᱚᱞᱟ ᱞᱩᱣᱟᱝ ᱯᱨᱟᱵᱟᱝ ᱤᱧ ᱦᱮᱡ ᱟᱠᱟᱱᱟ, ᱵᱟᱴ ᱦᱚᱞᱟ ᱫᱚ ᱵᱟᱹᱧ ᱵᱞᱚᱜᱤᱝ ᱮᱫ ᱛᱟᱦᱮᱸᱫ, ᱟᱨ ᱪᱮᱫᱟᱜ ᱥᱮ ᱠᱟᱹᱴᱤᱡ ᱦᱚᱲᱢᱚ ᱵᱮᱥ ᱵᱟᱹᱧ ᱵᱩᱡᱷᱟᱹᱣᱮᱫ ᱛᱟᱦᱮᱸᱫ᱾ ᱦᱚᱞᱟ ᱯᱩᱨᱟᱹ ᱴᱷᱟᱱᱰᱟ ᱨᱩᱣᱟᱹ ᱧᱟᱢ ᱞᱤᱫᱤᱧᱟ᱾ ᱛᱚ ᱦᱚᱞᱟ ᱧᱤᱫᱟᱹ ᱠᱟᱹᱴᱤᱡ ᱢᱮᱰᱤᱥᱤᱱ ᱠᱚ ᱡᱚᱢ ᱵᱟᱲᱟ ᱠᱟᱛᱮ ᱱᱤᱛᱚᱝ ᱫᱚ ᱵᱮᱥ ᱧᱚᱜ ᱤᱧ ᱵᱩᱡᱷᱟᱹᱣᱮᱫᱼᱟ᱾ ᱛᱚ ᱱᱚᱣᱟ ᱮᱠᱪᱩᱭᱮᱞᱤ ᱞᱩᱣᱟᱝ ᱯᱨᱟᱵᱟᱝ ᱫᱚ ᱚᱲᱚᱢ ᱥᱟᱭ ᱠᱷᱚᱱ ᱟᱨᱦᱚᱸ ᱞᱳᱠᱟᱞ ᱮᱨᱤᱭᱟ ᱠᱟᱱᱟ, ᱵᱟᱹᱧ ᱵᱟᱲᱟᱭ ᱛᱟᱦᱮᱸᱫ᱾ ᱟᱨ ᱱᱤᱛᱚᱝ ᱦᱟᱸᱜ ᱤᱧ ᱡᱮᱦᱮᱛᱩ ᱞᱩᱣᱟᱝ ᱯᱨᱟᱵᱟᱝ ᱨᱮ ᱛᱮᱦᱮᱧ ᱫᱚ ᱞᱟᱥᱴ ᱰᱮ ᱠᱟᱱᱟ ᱛᱤᱧ, ᱛᱚ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱡᱮ ᱱᱚᱰᱮ ᱢᱤᱫᱴᱟᱝ ᱳᱞᱰ ᱞᱩᱣᱟᱝ ᱯᱨᱟᱵᱟᱝ ᱨᱮᱭᱟᱜ ᱳᱞᱰ ᱚᱲᱟᱜ ᱠᱚ ᱢᱮᱱᱟᱜᱼᱟ ᱥᱮ ᱢᱟᱨᱮ ᱚᱲᱟᱜ ᱠᱚ, ᱚᱸᱰᱮ ᱥᱮᱱ ᱠᱟᱛᱮ ᱠᱟᱹᱴᱤᱡ ᱫᱟᱬᱟ ᱟᱹᱜᱩᱭᱟᱹᱧ᱾ ᱞᱟᱹᱭ ᱞᱮᱭᱟᱹᱧ ᱡᱮ ᱚᱲᱟᱜ ᱛᱤᱧ ᱥᱮᱱᱚᱜ ᱠᱟᱱᱟ, ᱛᱚ ᱥᱮᱱᱚᱜ ᱠᱟᱱ ᱜᱤᱭᱟᱹᱧ, ᱵᱟᱴ 22 ᱨᱮ ᱥᱮᱱᱚᱜ ᱠᱟᱛᱷᱟ, ᱵᱟᱹᱧ ᱥᱮᱱ ᱫᱟᱲᱮᱭᱟᱜᱼᱟ᱾ 23 ᱨᱮᱦᱚᱸ ᱛᱮᱦᱮᱧ ᱵᱟᱹᱧ ᱥᱮᱱ ᱫᱟᱲᱮᱭᱟᱜ ᱠᱟᱱᱟ᱾ ᱜᱟᱯᱟ ᱱᱟᱦᱟᱜ ᱤᱧ ᱥᱮᱱᱚᱜᱼᱟ, ᱚᱱᱟ ᱨᱮᱭᱟᱜ ᱥᱴᱳᱨᱤ ᱱᱟᱦᱟᱜ ᱤᱧ ᱞᱟᱹᱭ ᱟᱯᱮᱭᱟ᱾ ᱯᱷᱞᱟᱭᱤᱴ ᱵᱟᱹᱧ ᱧᱟᱢ ᱞᱮᱜᱼᱟ, ᱱᱚᱰᱮ ᱟᱹᱰᱤ ᱜᱟᱱ ᱜᱮ ᱢᱩᱥᱠᱤᱞ ᱜᱮᱭᱟ᱾ ᱟᱨ ᱢᱟᱲᱟᱝ ᱚᱱᱟ ᱳᱞᱰ ᱢᱟᱨᱠᱮᱴ ᱵᱚᱱ ᱥᱮᱱ ᱞᱮᱱ ᱜᱮ, ᱛᱟᱨᱯᱚᱨᱮ ᱱᱟᱦᱟᱜ ᱚᱱᱟ ᱠᱚ ᱠᱟᱛᱷᱟ ᱡᱚᱛᱚᱧ ᱥᱮᱭᱟᱨ ᱟᱯᱮᱭᱟ᱾ ᱪᱚᱞᱚ᱾ ᱮᱠᱪᱩᱭᱮᱞᱤ ᱱᱚᱰᱮ ᱤᱧᱟᱹᱜ ᱡᱚᱢ ᱨᱮᱭᱟᱜ ᱯᱨᱤᱯᱟᱨᱮᱥᱚᱱ ᱪᱟᱹᱞᱩ ᱟᱠᱟᱱᱟ᱾ ᱟᱨ ᱱᱚᱰᱮ ᱟᱹᱰᱤ ᱢᱩᱥᱠᱤᱞ ᱛᱤᱧ ᱥᱚᱢᱡᱷᱟᱣ ᱟᱠᱚ ᱠᱟᱱᱟ, ᱞᱤᱢᱵᱩ ᱤᱢᱟᱹᱧ ᱯᱮ, ᱢᱟᱹᱨᱤᱪ ᱤᱢᱟᱹᱧ ᱯᱮ, ᱵᱩᱞᱩᱝ, ᱛᱟᱨᱯᱚᱨᱮ ᱨᱟᱹᱥᱩᱱ ᱤᱧ ᱥᱚᱢᱡᱷᱟᱣ ᱦᱚᱪᱚ ᱠᱮᱫ ᱠᱤᱱᱟ᱾ ᱭᱮᱥ, ᱱᱚᱣᱟ ᱫᱚ ᱨᱟᱹᱥᱩᱱ ᱠᱟᱱᱟ ᱱᱚᱰᱮᱱᱟᱜ᱾ Thank you. ᱱᱚᱣᱟ ᱥᱤᱯᱤ ᱠᱟᱛᱮ ᱱᱟᱦᱟᱜ ᱛᱚᱧ ᱧᱟᱢᱟ᱾ ᱳᱠᱮ, ᱳᱠᱮ᱾ ᱟᱨ ᱱᱚᱣᱟ ᱫᱚ ᱢᱤᱫᱴᱟᱝ ᱯᱷᱮᱢᱤᱞᱤ ᱨᱮᱥᱴᱩᱨᱮᱱᱴ ᱠᱟᱱᱟ᱾ ᱟᱨ ᱱᱚᱰᱮ ᱥᱮᱛᱟ ᱡᱤᱞ ᱠᱚ ᱫᱚᱦᱚ ᱟᱠᱟᱫᱼᱟ᱾ ᱛᱚ ᱱᱚᱰᱮ ᱠᱟᱹᱴᱤᱡ ᱡᱚᱢ ᱵᱟᱲᱟ ᱠᱟᱛᱮ ᱤᱧ ᱚᱰᱚᱠᱚᱜᱼᱟ᱾ ᱫᱤᱱ ᱜᱮ ᱱᱚᱝᱠᱟ ᱞᱤᱢᱵᱩ ᱥᱤᱯᱤ ᱠᱟᱛᱮᱧ ᱡᱚᱢᱮᱜᱼᱟ᱾ ᱞᱤᱢᱵᱩ ᱧᱮᱞ ᱠᱟᱛᱮ ᱤᱧᱟᱹᱜ ᱢᱚᱪᱟ ᱠᱷᱚᱱ ᱩᱞᱤ ᱫᱟᱜ ᱡᱚᱨᱚᱭᱮᱱᱟ᱾ ᱮᱠᱪᱩᱭᱮᱞ ᱨᱮ ᱤᱧ ᱱᱚᱰᱮᱱᱟᱜ ᱦᱚᱨ ᱵᱟᱹᱧ ᱵᱟᱲᱟᱭᱟ, ᱚᱱᱟ ᱠᱷᱟᱹᱛᱤᱨ ᱱᱚᱣᱟ ᱴᱩᱠ ᱴᱩᱠ ᱥᱯᱮᱥᱟᱞᱤ ᱤᱧ ᱠᱷᱟᱹᱛᱤᱨ ᱦᱮᱡ ᱟᱠᱟᱱᱟ᱾ Thank you so much. Thank you. I come back, okay? And ᱪᱮᱫᱟᱜ ᱥᱮ ᱱᱚᱰᱮ ᱥᱤᱢ ᱦᱚᱸ ᱵᱟᱹᱧ ᱦᱟᱛᱟᱣ ᱟᱠᱟᱫᱼᱟ, ᱥᱤᱢ ᱦᱚᱸ ᱵᱟᱹᱧ ᱦᱟᱛᱟᱣ ᱟᱠᱟᱫ, ᱛᱚ ᱱᱩᱭ ᱵᱚᱭᱦᱟ ᱦᱮᱞᱯ ᱠᱤᱫᱤᱧᱟ᱾ ᱵᱟᱭ ᱵᱟᱭ᱾ ᱛᱚ ᱫᱤᱱ ᱜᱮ ᱱᱩᱭ ᱴᱷᱮᱱ ᱟᱹᱭᱩᱵ ᱡᱚᱠᱷᱚᱱ, ᱢᱟᱱᱮ ᱦᱚᱞᱟ ᱫᱤᱱ ᱫᱚ ᱪᱮᱫ, ᱦᱚᱞᱟᱧ ᱦᱮᱡ ᱞᱮᱱᱟ ᱡᱚᱢ ᱵᱟᱠᱷᱨᱟ, ᱟᱹᱰᱤ ᱵᱮᱥ ᱜᱮᱭᱟ᱾ ᱟᱨ ᱛᱮᱦᱮᱧ ᱤᱧ ᱦᱮᱡ ᱞᱮᱱᱟ, ᱛᱚ ᱚᱱᱟ ᱠᱷᱟᱹᱛᱤᱨ ᱢᱮᱱ ᱠᱮᱭᱟ ᱤᱧ ᱵᱚᱭᱦᱟ ᱢᱤᱫᱴᱮᱱ ᱴᱩᱠ ᱴᱩᱠ ᱢᱮᱱᱟᱭᱟ, ᱛᱚ ᱩᱱᱤ 50,000 ᱱᱚᱰᱮᱱᱟᱜ ᱠᱤᱯ ᱮ ᱦᱟᱛᱟᱣᱟ, ᱢᱚᱛᱞᱚᱵ 200 ᱴᱟᱠᱟ ᱜᱟᱱ ᱦᱩᱭᱩᱜ ᱠᱟᱱᱟ, 200-250 ᱤᱫᱤ ᱦᱚᱴᱚ ᱠᱟᱢᱟᱭ᱾ ᱟᱨ ᱥᱤᱢ ᱵᱟᱹᱱᱩᱜᱼᱟ ᱛᱚ ᱜᱩᱜᱩᱞ ᱞᱳᱠᱮᱥᱚᱱ ᱵᱟᱹᱧ ᱪᱮᱠ ᱫᱟᱲᱮᱭᱟᱜ ᱠᱟᱱᱟ, ᱯᱨᱚᱵᱞᱮᱢ ᱦᱩᱭᱱᱟ ᱚᱱᱟ᱾ Hello brother, you know English? No. What is your name? What is? Fortisa. Fortisa? Fortisa. This is your tuk-tuk? Oh. Tuk-tuk 44. Okay. ᱟᱵᱚ ᱱᱚᱰᱮ ᱵᱚᱱ ᱦᱮᱡ ᱟᱠᱟᱱᱟ, ᱡᱟᱦᱟᱸ ᱱᱚᱣᱟ ᱢᱟᱨᱠᱮᱴ ᱢᱮᱱᱟᱜᱼᱟ ᱞᱩᱣᱟᱝ ᱯᱨᱟᱵᱟᱝ ᱨᱮ᱾ ᱢᱟᱨᱮ ᱢᱟᱨᱮ ᱡᱟᱦᱟᱸ ᱚᱲᱟᱜ ᱢᱮᱱᱟᱜᱼᱟ, ᱟᱨᱠᱤᱴᱮᱠᱪᱟᱨ ᱠᱚ ᱟᱨ ᱥᱮᱫᱟᱭᱟᱜ ᱚᱲᱟᱜ ᱡᱟᱦᱟᱸ ᱞᱮᱠᱟ ᱛᱟᱦᱮᱸ ᱞᱮᱱᱟ, ᱚᱱᱟ ᱠᱚᱵᱚᱱ ᱧᱮᱞᱟ᱾ ᱟᱨ ᱢᱟᱨᱮ ᱢᱟᱨᱠᱮᱴ ᱦᱚᱸ ᱱᱚᱰᱮ ᱢᱮᱱᱟᱜᱼᱟ, ᱵᱟᱴ ᱵᱟᱹᱧ ᱯᱟᱱᱛᱮ ᱧᱟᱢ ᱫᱟᱲᱮᱭᱟᱜᱼᱟ ᱯᱟᱞᱮᱫ ᱱᱟᱦᱟᱜ᱾ ᱟᱨ ᱱᱚᱰᱮ ᱡᱟᱦᱟᱸ ᱞᱮᱠᱟ ᱜᱮ ᱢᱟᱨᱮ ᱦᱤᱥᱟᱹᱵ ᱛᱮ ᱱᱚᱰᱮ ᱛᱟᱠᱚ ᱴᱨᱟᱰᱤᱥᱚᱱᱟᱞ ᱡᱤᱱᱤᱥ ᱠᱚ ᱟᱹᱠᱷᱨᱤᱧᱮᱜᱼᱟ, ᱧᱮᱞᱮᱫᱼᱟ ᱯᱮ, ᱱᱚᱣᱟ ᱠᱚᱫᱚ ᱡᱚᱛᱚ ᱴᱨᱟᱰᱤᱥᱚᱱᱟᱞ ᱡᱤᱱᱤᱥ ᱠᱟᱱᱟ᱾ ᱛᱚ ᱱᱚᱣᱟ ᱠᱚ ᱧᱮᱞ ᱜᱮ ᱱᱟᱦᱟᱜ ᱤᱧ ᱦᱮᱡ ᱟᱠᱟᱱᱟ᱾ ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱦᱟᱹᱠᱩ ᱥᱟᱵ ᱵᱟᱠᱷᱨᱟ ᱯᱟᱞᱮᱫ ᱠᱚ ᱤᱭᱩᱡᱟ᱾ ᱟᱨ ᱱᱚᱣᱟ ᱠᱚ ᱫᱟᱠᱟ ᱫᱚᱦᱚ ᱵᱟᱠᱷᱨᱟ ᱱᱚᱣᱟ ᱠᱚ᱾ ᱛᱚ ᱱᱚᱣᱟ ᱱᱚᱝᱠᱟᱱᱟᱜ ᱜᱮ ᱱᱟᱦᱟᱜ ᱢᱟᱨᱮ ᱢᱟᱨᱠᱮᱴ ᱠᱟᱱᱟ ᱢᱤᱫᱴᱟᱝ, ᱛᱚ ᱚᱱᱟ ᱧᱮᱞ ᱜᱮ ᱱᱟᱦᱟᱜ ᱤᱧ ᱦᱮᱡ ᱟᱠᱟᱱᱟ ᱟᱨ ᱟᱯᱮᱧ ᱫᱮᱠᱷᱟᱣ ᱟᱯᱮᱭᱟ᱾ ᱟᱨ ᱢᱟᱨᱠᱮᱴ ᱟᱨᱟᱣᱩᱱᱰ ᱱᱚᱝᱠᱟ ᱢᱮᱱᱟᱜᱼᱟ ᱱᱚᱣᱟ ᱠᱚᱨᱮ᱾ ᱛᱚ ᱦᱟᱱᱛᱮ ᱢᱟᱲᱟᱝ ᱵᱚᱱ, ᱱᱚᱛᱮ ᱢᱟᱲᱟᱝ ᱵᱚᱱ ᱥᱮᱱᱚᱜᱼᱟ, ᱛᱟᱨᱯᱚᱨᱮ ᱱᱚᱛᱮ ᱦᱮᱡ ᱠᱟᱛᱮ ᱱᱚᱛᱮ ᱱᱟᱦᱟᱜ ᱵᱚᱱ ᱥᱮᱱᱚᱜᱼᱟ᱾ ᱯᱩᱨᱟᱹ ᱢᱟᱨᱠᱮᱴ 2-3 ᱜᱷᱚᱱᱴᱟ ᱮᱠᱥᱯᱞᱳᱨ ᱠᱟᱛᱮ ᱱᱟᱦᱟᱜ ᱵᱚᱱ ᱨᱩᱣᱟᱹᱲᱟ᱾ ᱫᱮᱞᱟ ᱢᱟ᱾ ᱮᱠᱪᱩᱭᱮᱞᱤ ᱥᱟᱹᱨᱤᱜᱮ ᱩᱱᱟᱹᱜ ᱢᱟᱨᱮ ᱟᱨᱠᱤᱴᱮᱠᱪᱟᱨ ᱢᱮᱱᱟᱜᱼᱟ ᱱᱚᱰᱮ᱾ ᱟᱨ ᱱᱚᱰᱮᱱᱟᱜ ᱡᱟᱦᱟᱸ ᱚᱲᱟᱜ ᱢᱮᱱᱟᱜᱼᱟ, ᱡᱚᱛᱚ ᱠᱟᱴ ᱛᱮ ᱵᱮᱱᱟᱣ ᱟᱠᱟᱱᱟ ᱞᱤᱴᱟᱨᱮᱞᱤ᱾ ᱟᱨ ᱩᱱᱟᱹᱜ ᱱᱟᱯᱟᱭ ᱧᱮᱞᱚᱜ ᱠᱟᱱᱟ ᱠᱤ ᱵᱷᱮᱜᱟᱨ ᱢᱤᱫᱴᱟᱝ ᱫᱩᱱᱤᱭᱟᱹ ᱛᱤᱧ ᱦᱮᱡ ᱟᱠᱟᱱ ᱞᱮᱠᱟᱧ ᱴᱷᱤᱠᱟᱹᱭᱮᱫᱼᱟ᱾ ᱟᱨ ᱡᱚᱛᱚ ᱚᱲᱟᱜ ᱜᱮ ᱩᱱᱟᱹᱜ ᱪᱮᱦᱨᱟ ᱠᱚ ᱰᱤᱡᱟᱭᱤᱱ ᱟᱠᱟᱫ, ᱟᱹᱰᱤ ᱢᱟᱨᱮ ᱜᱮᱭᱟ᱾ ᱟᱨ ᱱᱚᱰᱮ ᱥᱯᱮᱥᱟᱞᱤ ᱞᱟᱭᱵᱨᱮᱨᱤ ᱠᱚ ᱢᱮᱱᱟᱜᱼᱟ, ᱵᱩᱫᱽᱫᱷᱤᱥᱴ ᱴᱮᱢᱯᱚᱞ ᱢᱮᱱᱟᱜᱼᱟ, ᱛᱟᱨᱯᱚᱨᱮ ᱠᱚᱯᱷᱤ ᱥᱚᱯ ᱡᱟᱦᱟᱸ ᱛᱟᱦᱮᱱᱟ, ᱟᱹᱰᱤ ᱢᱟᱨᱮ ᱢᱟᱨᱮ ᱠᱚᱯᱷᱤ ᱥᱚᱯ ᱢᱮᱱᱟᱜᱼᱟ᱾ ᱟᱨᱦᱚᱸ ᱢᱤᱭᱩᱡᱤᱭᱟᱢ ᱠᱚ ᱢᱮᱱᱟᱜᱼᱟ, ᱧᱮᱞᱮᱫ ᱟᱹᱧ ᱦᱟᱸᱜ ᱢᱤᱭᱩᱡᱤᱭᱟᱢ ᱚᱠᱟᱨᱮ ᱢᱮᱱᱟᱜᱼᱟ, ᱧᱮᱞ ᱠᱟᱛᱮ ᱦᱟᱸᱜ ᱤᱧ ᱵᱚᱞᱚᱱᱟ ᱦᱟᱸᱜ ᱢᱤᱫᱴᱟᱝ ᱜᱟᱱ ᱢᱤᱭᱩᱡᱤᱭᱟᱢ᱾ ᱞᱟᱭᱵᱨᱮᱨᱤᱧ ᱥᱮᱱ ᱠᱚᱜᱼᱟ, ᱵᱟᱴ ᱱᱚᱰᱮ ᱞᱳᱠᱟᱞ ᱡᱟᱦᱟᱸ ᱞᱟᱳᱥ ᱞᱮᱝᱜᱩᱭᱮᱡᱽ ᱢᱮᱱᱟᱜᱼᱟ, ᱚᱱᱟ ᱨᱮᱭᱟᱜ ᱞᱟᱭᱵᱨᱮᱨᱤ ᱛᱟᱦᱮᱸ ᱞᱮᱱᱟ᱾ ᱟᱨ ᱱᱚᱛᱮ ᱢᱟᱲᱟᱝ ᱥᱮᱫ ᱨᱮ ᱥᱯᱮᱥᱟᱞᱤ ᱯᱩᱨᱟᱹ ᱢᱟᱨᱠᱮᱴ ᱢᱮᱱᱟᱜᱼᱟ, ᱛᱚ ᱱᱚᱛᱮ ᱦᱟᱸᱜ ᱤᱧ ᱥᱮᱱ ᱧᱚᱜᱚᱜ ᱠᱟᱱᱟ ᱱᱟᱦᱟᱜ᱾ ᱟᱨ ᱚᱱᱛᱮ ᱠᱷᱚᱱ ᱫᱟᱬᱟ ᱵᱟᱲᱟ ᱟᱹᱜᱩ ᱠᱟᱛᱮ ᱱᱟᱦᱟᱜ, ᱛᱟᱨᱯᱚᱨᱮ ᱦᱟᱱᱛᱮ ᱯᱟᱹᱨᱤ, ᱦᱟᱱᱛᱮ ᱨᱮ ᱟᱨ ᱢᱤᱫᱴᱟᱝ ᱢᱟᱨᱠᱮᱴ ᱢᱮᱱᱟᱜᱼᱟ, ᱚᱸᱰᱮ ᱵᱚᱱ ᱥᱮᱱᱚᱜᱼᱟ ᱱᱟᱦᱟᱜ᱾ ᱪᱚᱞᱚ᱾ ᱮᱠᱪᱩᱭᱮᱞᱤ ᱱᱚᱰᱮ ᱢᱤᱫ ᱦᱚᱲ ᱵᱤᱞᱤ ᱠᱟᱭᱨᱟ ᱨᱟᱯᱟᱜ ᱮ ᱟᱹᱠᱷᱨᱤᱧᱮᱜᱼᱟ᱾ ᱢᱟᱱᱮ ᱱᱚᱣᱟ ᱮᱠᱪᱩᱭᱮᱞᱤ ᱱᱚᱛᱮᱱᱟᱜ ᱥᱤᱴᱤ ᱨᱮ ᱟᱯᱮ ᱡᱟᱦᱟᱸ ᱞᱮᱠᱟᱱᱟᱜ ᱢᱟᱱᱮ ᱡᱚᱢᱟᱜ ᱯᱮ ᱯᱟᱱᱛᱮᱭᱟ, ᱧᱮᱞ ᱟᱯᱮ ᱴᱨᱟᱰᱤᱥᱚᱱᱟᱞ ᱯᱷᱩᱰ ᱩᱱᱟᱹᱜ ᱱᱟᱯᱟᱭᱟ ᱱᱚᱰᱮ᱾ ᱢᱟᱱᱮ ᱠᱟᱭᱨᱟ ᱫᱚ ᱨᱟᱯᱟᱜ ᱤᱧ ᱧᱮᱞ ᱞᱮᱫ ᱠᱚᱣᱟ ᱟᱯᱷᱨᱤᱠᱟ ᱨᱮ, ᱵᱮᱨᱮᱞ ᱠᱟᱭᱨᱟ, ᱵᱟᱴ ᱱᱚᱰᱮ ᱫᱚ ᱵᱤᱞᱤ ᱠᱟᱭᱨᱟ ᱨᱟᱯᱟᱜ ᱯᱮ ᱧᱟᱢᱟ᱾ ᱥᱯᱮᱥᱟᱞᱤ ᱱᱚᱣᱟ ᱫᱚ ᱵᱤᱞᱤ ᱠᱟᱭᱨᱟ ᱠᱟᱱᱟ᱾ ᱟᱨ ᱱᱚᱝᱠᱟ ᱱᱚᱰᱮ ᱨᱟᱯᱟᱜᱮᱜᱼᱟᱭ᱾ ᱪᱮᱫ ᱴᱮᱥᱴ ᱵᱩᱡᱷᱟᱹᱜᱼᱟ ᱵᱟᱹᱧ ᱵᱟᱲᱟᱭᱟ, ᱵᱟᱴ ᱡᱚᱢ ᱞᱮᱠᱷᱟᱱ ᱜᱟᱱᱚᱜᱼᱟ᱾ ᱵᱟᱴ ᱠᱟᱭᱨᱟ ᱞᱮᱠᱟ ᱜᱮ ᱯᱟᱞᱮ ᱵᱩᱡᱷᱟᱹᱜᱼᱟ, ᱪᱮᱫᱟᱜ ᱥᱮ ᱟᱯᱷᱨᱤᱠᱟ ᱨᱮᱦᱚᱸ ᱡᱚᱢ ᱞᱮᱫ, ᱛᱤᱠᱤᱭᱟᱜ ᱤᱧ ᱡᱚᱢ ᱟᱠᱟᱫᱼᱟ, ᱨᱟᱯᱟᱜᱟᱜ ᱦᱚᱸ ᱵᱮᱨᱮᱞᱟᱜ ᱤᱧ ᱡᱚᱢ ᱟᱠᱟᱫᱼᱟ, ᱵᱤᱞᱤᱭᱟᱜ ᱛᱤᱠᱤᱧ ᱡᱚᱢ ᱟᱠᱟᱫᱼᱟ, ᱵᱟᱴ ᱵᱤᱞᱤᱭᱟᱜ ᱨᱟᱯᱟᱜ ᱫᱚ ᱵᱟᱹᱧ ᱡᱚᱢ ᱟᱠᱟᱫᱼᱟ᱾ ᱟᱨ ᱱᱩᱭ ᱱᱚᱰᱮ ᱨᱟᱯᱟᱜᱮᱜᱼᱟ᱾ How much one? 3ໜ່ວຍ 5ພັນ ฟรี banana. Oh, okay, okay. You are local? No. Where are you from? China. China? Oh. You stay here? Yeah, traveling. Traveling? Yeah. You know about this market? No, nothing about this. Okay, okay. Thank you. ນີ້ Buddha ນີ້ Buddha. Flower Buddha Temple ນີ້. ᱱᱚᱰᱮ ᱱᱚᱝᱠᱟᱱᱟᱜ ᱵᱩᱫᱽᱫᱷᱤᱥᱴ ᱴᱮᱢᱯᱮᱞ ᱜᱚᱴᱟ ᱯᱟᱲᱟ ᱯᱮ ᱧᱮᱞ ᱧᱟᱢᱟ᱾ ᱮᱱᱟᱝ ᱫᱚ ᱚᱱᱟ ᱞᱟᱛᱟᱨ ᱛᱤᱧ ᱥᱮᱱ ᱮᱱᱟ ᱦᱟᱱᱛᱮ, ᱟᱨ ᱱᱤᱛᱚᱝ ᱫᱚ ᱱᱚᱣᱟ ᱪᱚᱴ ᱛᱤᱧ ᱨᱩᱣᱟᱹᱲ ᱠᱟᱱᱟ᱾ ᱛᱤᱱᱟᱹᱜ ᱥᱟᱺᱜᱤᱧ ᱦᱩᱭ ᱫᱟᱲᱮᱭᱟᱜᱼᱟ ᱨᱩᱣᱟᱹᱲᱟᱹᱧ, ᱛᱟᱨᱯᱚᱨᱮ ᱱᱟᱜ ᱞᱟᱛᱟᱨ ᱛᱮᱜᱮ ᱱᱟᱜ ᱤᱧ ᱨᱩᱣᱟᱹᱲᱟ᱾ ᱞᱟᱛᱟᱨ ᱛᱮᱜᱮ ᱦᱚᱨ ᱢᱮᱱᱟᱜᱼᱟ, ᱵᱟᱴ ᱱᱚᱣᱟ ᱪᱮᱛᱟᱱ ᱠᱷᱚᱱ ᱫᱚ ᱵᱷᱤᱭᱩ ᱧᱮᱞ ᱧᱮᱞ ᱛᱤᱧ ᱥᱮᱱᱚᱜ ᱠᱟᱱᱟ ᱞᱟᱛᱟᱨ ᱨᱮᱭᱟᱜ, ᱚᱱᱟ ᱠᱷᱟᱹᱛᱤᱨ ᱪᱮᱛᱟᱱ ᱛᱤᱧ ᱦᱮᱡ ᱮᱱᱟ᱾ ᱟᱹᱰᱤ ᱱᱟᱯᱟᱭ ᱠᱚ ᱵᱮᱱᱟᱣ ᱟᱠᱟᱫ ᱱᱚᱰᱮ᱾ ᱟᱹᱭᱩᱵ ᱡᱚᱠᱷᱟ ᱫᱩᱲᱩᱵ ᱵᱟᱲᱟ ᱫᱟᱬᱟᱱ ᱵᱟᱠᱷᱨᱟ ᱟᱹᱰᱤ ᱵᱮᱥ ᱡᱟᱭᱜᱟ ᱠᱟᱱᱟ, ᱚᱱᱟ ᱠᱷᱟᱹᱛᱤᱨ ᱱᱚᱰᱮ ᱜᱮ ᱡᱟᱹᱥᱛᱤ ᱴᱩᱨᱤᱥᱴ ᱠᱚ ᱧᱮᱞ ᱧᱟᱢᱚᱜ ᱠᱟᱱᱟ᱾ ᱫᱮᱞᱟ ᱵᱚᱱ ᱟᱵᱚ ᱦᱚᱸ ᱨᱩᱣᱟᱹᱲ ᱞᱮᱱ ᱜᱮᱵᱚᱱ᱾ ᱮᱠᱪᱩᱭᱮᱞᱤ ᱚᱱᱟ ᱢᱟᱨᱠᱮᱴ ᱠᱷᱚᱱᱤᱧ ᱨᱩᱣᱟᱹᱲ ᱮᱱᱟ, 2-3 ᱜᱷᱚᱱᱴᱟᱧ ᱫᱟᱬᱟ ᱠᱮᱜᱼᱟ᱾ ᱟᱨ ᱱᱚᱰᱮ ᱱᱤᱛᱚᱜ 4:30, 5 ᱦᱩᱭᱩᱜ ᱞᱟᱹᱜᱤᱫ᱾ ᱟᱨ ᱚᱱᱟ ᱢᱟᱨᱠᱮᱴ ᱠᱷᱚᱱ ᱮᱠᱪᱩᱭᱮᱞᱤ ᱡᱚᱢᱟᱜ ᱠᱚᱧ ᱦᱟᱛᱟᱣ ᱛᱚᱨᱟ ᱠᱮᱜᱼᱟ ᱧᱤᱫᱟᱹ ᱵᱟᱠᱷᱨᱟ, ᱪᱮᱫᱟᱜ ᱥᱮ ᱱᱚᱣᱟ ᱥᱩᱨ ᱨᱮ ᱚᱱᱠᱟ ᱵᱮᱥ ᱡᱚᱢᱟᱜ ᱵᱟᱭ ᱧᱟᱢᱚᱜ ᱠᱟᱱᱟ᱾ ᱟᱨ ᱩᱱᱤ ᱡᱟᱦᱟᱸ ᱦᱚᱲᱮ ᱛᱟᱦᱮᱸ ᱞᱮᱱᱟ ᱥᱮᱛᱟᱜ, ᱛᱮᱦᱮᱧ ᱡᱟᱦᱟᱸᱭ ᱤᱭᱟᱹ ᱴᱩᱠᱴᱩᱠᱮ ᱵᱩᱠ ᱟᱫ ᱫᱤᱧ ᱛᱟᱦᱮᱸᱫ, ᱩᱱᱤ ᱟᱹᱰᱤᱜᱟᱱ ᱥᱚᱢᱡᱷᱟᱹᱣ ᱯᱚᱨᱮ ᱜᱩᱜᱩᱞ ᱴᱨᱟᱱᱥᱞᱮᱥᱚᱱ ᱛᱮ ᱩᱱᱤ ᱯᱷᱨᱟᱭᱤᱰ ᱨᱟᱭᱤᱥ ᱤᱧ ᱥᱚᱢᱡᱷᱟᱹᱣ ᱦᱚᱪᱚ ᱞᱮᱫᱮᱭᱟ, ᱫᱤᱱ ᱜᱮ ᱯᱷᱨᱟᱭᱤᱰ ᱨᱟᱭᱤᱥ ᱵᱮᱱᱟᱣ ᱠᱟᱛᱮ ᱤᱢᱟᱹᱧ ᱠᱟᱱᱟ᱾ ᱵᱟᱴ ᱛᱮᱦᱮᱧ ᱵᱟᱠᱷᱨᱟ ᱢᱟ ᱡᱚᱢᱤᱧ ᱟᱹᱜᱩ ᱠᱮᱜᱼᱟ ᱟᱨ ᱜᱟᱯᱟ ᱢᱟ ᱱᱟᱦᱟᱜ ᱱᱚᱸᱰᱮ ᱠᱷᱚᱱ ᱵᱚᱱ ᱚᱰᱚᱠᱚᱜ ᱠᱟᱱᱟ᱾ ᱮᱠᱪᱩᱭᱮᱞᱤ ᱦᱚᱞᱟ ᱥᱮᱱᱚᱜ ᱠᱟᱛᱷᱟ ᱛᱟᱦᱮᱸ ᱞᱮᱱᱟ, ᱳᱰᱚᱢᱥᱟᱭ ᱠᱷᱚᱱ ᱰᱟᱭᱨᱮᱠᱴ ᱯᱷᱞᱟᱭᱤᱴ ᱢᱤᱫᱴᱟᱝ ᱛᱟᱦᱮᱸ ᱞᱮᱱᱟ᱾ ᱰᱟᱭᱨᱮᱠᱴ ᱢᱟ ᱵᱟᱝᱟ, ᱢᱟᱱᱮ ᱱᱚᱸᱰᱮ ᱠᱷᱚᱱ ᱫᱚ ᱰᱟᱭᱨᱮᱠᱴ ᱫᱚ ᱪᱮᱫ ᱦᱚᱸ ᱯᱷᱞᱟᱭᱤᱴ ᱵᱟᱹᱱᱩᱜ ᱟᱹᱱᱤᱡ, ᱡᱚᱛᱚ ᱠᱟᱱᱮᱠᱴᱮᱰ ᱯᱷᱞᱟᱭᱤᱴ ᱢᱮᱱᱟᱜᱼᱟ᱾ ᱚᱱᱟ ᱫᱚ 40 ᱜᱷᱚᱱᱴᱟ ᱞᱮᱳᱵᱷᱟᱨ ᱛᱟᱞᱟᱨᱮ ᱛᱟᱦᱮᱸ ᱞᱮᱱᱟ᱾ ᱛᱚ 40 ᱜᱷᱚᱱᱴᱟ ᱞᱮᱳᱵᱷᱟᱨ ᱛᱟᱦᱮᱸ ᱞᱮᱱᱠᱷᱟᱱ ᱚᱸᱰᱮ ᱠᱷᱚᱱᱤᱧ ᱦᱮᱡ ᱮᱱᱟ ᱞᱩᱣᱟᱝ ᱯᱨᱟᱵᱟᱝ ᱱᱚᱸᱰᱮ᱾ ᱱᱚᱸᱰᱮ ᱠᱷᱚᱱ ᱦᱚᱞᱟ ᱢᱟ ᱯᱷᱞᱟᱭᱤᱴ ᱵᱟᱝ ᱛᱟᱦᱮᱸ ᱞᱮᱱᱟ, ᱟᱹᱭᱩᱵ ᱮᱱᱟᱧ ᱥᱮᱴᱮᱨᱮᱱᱟ, ᱯᱷᱞᱟᱭᱤᱴ ᱦᱚᱸ ᱵᱟᱹᱧ ᱵᱩᱠ ᱞᱮᱜᱼᱟ, ᱤᱧ ᱵᱟᱲᱟᱭ ᱜᱮ ᱛᱟᱦᱮᱱᱤᱧ ᱵᱟᱹᱧ ᱥᱮᱴᱮᱨ ᱫᱟᱲᱮᱭᱟᱜᱼᱟ᱾ ᱛᱚ ᱨᱤᱠᱥ ᱵᱟᱹᱧ ᱦᱟᱛᱟᱣ ᱞᱮᱜᱼᱟ᱾ ᱛᱚ ᱛᱮᱦᱮᱧ ᱵᱟᱠᱷᱨᱟ ᱯᱷᱞᱟᱭᱤᱴ ᱤᱧ ᱧᱮᱞᱮᱫ ᱛᱟᱦᱮᱸᱫ 23 ᱛᱟᱹᱨᱤᱠᱷ ᱵᱟᱠᱷᱨᱟ᱾ ᱛᱚ 23 ᱛᱟᱹᱨᱤᱠᱷ ᱵᱟᱠᱷᱨᱟ ᱡᱟᱦᱟᱸ ᱯᱷᱞᱟᱭᱤᱴ ᱛᱟᱦᱮᱸ ᱞᱮᱱᱟ 23,000, ᱵᱟᱴ 7 ᱠᱤᱞᱳ ᱞᱟᱜᱮᱡᱮᱥ ᱛᱟᱦᱮᱸ ᱞᱮᱱᱟ᱾ ᱤᱧ ᱴᱷᱮᱱ ᱢᱮᱱᱟᱜᱼᱟ 25 ᱠᱤᱞᱳ ᱞᱟᱜᱽᱵᱷᱟᱜᱽ ᱞᱟᱜᱮᱡᱮᱥ ᱢᱮᱱᱟᱜᱼᱟ᱾ ᱛᱚ ᱚᱱᱟ ᱟᱨ 15 ᱠᱤᱞᱳ ᱮᱠᱥᱴᱨᱟ ᱞᱟᱜᱮᱡᱮᱥ ᱵᱟᱠᱷᱨᱟ 10,000 ᱴᱟᱠᱟ ᱮᱠᱥᱴᱨᱟ, ᱢᱟᱱᱮ ᱤᱱᱟᱹ 24, 34, 34,000 ᱴᱟᱠᱟ ᱯᱷᱞᱟᱭᱤᱴ ᱦᱩᱱᱟᱹᱝ ᱛᱮᱦᱮᱧ ᱤᱧ ᱥᱮᱱ ᱠᱚᱜ ᱠᱷᱟᱱ᱾ ᱛᱚ ᱰᱤᱥᱟᱭᱤᱰ ᱠᱮᱫ ᱟᱹᱧ ᱟᱨ ᱫᱷᱚᱨᱚ ᱱᱚᱰᱮ ᱠᱷᱚᱱ ᱵᱮᱝᱠᱚᱠ ᱦᱚᱸ ᱥᱮᱱᱚᱜ ᱠᱟᱹᱱᱟᱹᱧ, ᱵᱮᱝᱠᱚᱠ ᱠᱷᱚᱱ ᱦᱟᱱᱛᱮ ᱫᱷᱚᱨᱚ ᱵᱟᱨᱭᱟ ᱯᱷᱞᱟᱭᱤᱴ ᱮᱠᱥᱪᱮᱧᱡᱽ ᱠᱟᱛᱮᱧ ᱥᱮᱱᱚᱜ ᱠᱟᱱᱟ᱾ ᱛᱚ ᱵᱮᱝᱠᱚᱠ ᱟᱬᱜᱚ ᱯᱚᱨᱮ ᱟᱨᱦᱚᱸ ᱤᱧ ᱫᱩᱥᱨᱟᱹ ᱵᱷᱤᱡᱟ ᱦᱟᱛᱟᱣ ᱦᱩᱭᱟᱹᱧᱟ ᱵᱮᱝᱠᱚᱠ ᱨᱮᱭᱟᱜ, ᱡᱟᱦᱟᱸ ᱨᱮᱭᱟᱜ ᱠᱚᱥᱴ ᱫᱚ ᱛᱟᱦᱮᱱᱟ ᱯᱟᱞᱮᱫ ᱞᱟᱜᱽᱵᱷᱟᱜᱽ ᱚᱱᱟ, ᱛᱤᱱᱟᱹᱜ ᱤᱧ ᱞᱟᱹᱭ ᱟᱯᱮᱭᱟ, 4,000 ᱴᱟᱠᱟ᱾ ᱛᱚ ᱢᱮᱱᱮᱫ ᱟᱹᱧ ᱚᱸᱰᱮ ᱟᱨᱦᱚᱸ ᱴᱨᱟᱱᱡᱤᱴ ᱵᱷᱤᱡᱟ ᱠᱚ ᱤᱢᱟᱹᱧᱟ ᱵᱟᱠᱚ ᱤᱢᱟᱹᱧᱟ, ᱟᱹᱰᱤᱜᱟᱱ ᱡᱷᱟᱹᱱᱡᱷᱟᱹᱴ ᱛᱟᱦᱮᱱᱟ᱾ ᱛᱚ ᱢᱤᱫ ᱫᱤᱱᱤᱧ ᱥᱴᱮ ᱠᱮᱜᱼᱟ, ᱜᱟᱯᱟ 24 ᱠᱟᱱᱟ, 24 ᱵᱟᱠᱷᱨᱟ ᱯᱷᱞᱟᱭᱤᱴ ᱤᱧ ᱵᱩᱠ ᱠᱮᱜᱼᱟ 26,000 ᱛᱮ᱾ ᱚᱱᱟ ᱦᱚᱸ ᱞᱮᱳᱵᱷᱟᱨ ᱢᱮᱱᱟᱜᱼᱟ ᱚᱠᱟ ᱴᱷᱮᱱ ᱪᱚ ᱢᱤᱫ ᱴᱷᱮᱱ, 8 ᱜᱷᱚᱱᱴᱟ ᱨᱮᱭᱟᱜ᱾ ᱛᱚ ᱢᱮᱱ ᱠᱮᱫ ᱴᱷᱤᱠ ᱜᱮᱭᱟ, ᱪᱚᱞᱚ ᱪᱮᱫ ᱦᱚᱸ ᱵᱟᱝ ᱠᱟᱱᱟ᱾ ᱱᱚᱣᱟ ᱨᱮᱫᱚ 30 ᱠᱤᱞᱳ ᱫᱷᱟᱹᱵᱤᱡ ᱞᱟᱜᱮᱡᱮᱥ ᱤᱱᱠᱞᱩᱰ ᱢᱮᱱᱟᱜᱼᱟ᱾ ᱛᱚ ᱟᱯᱮ ᱦᱚᱸ ᱡᱚᱠᱷᱚᱱ ᱡᱟᱦᱟᱸᱭ ᱯᱷᱞᱟᱭᱤᱴ ᱜᱮᱯᱮ ᱵᱩᱠᱟ, ᱰᱚᱢᱮᱥᱴᱤᱠ ᱦᱩᱭᱮᱱ ᱭᱟ ᱤᱱᱴᱟᱨᱱᱮᱥᱱᱟᱞ, ᱛᱚ ᱟᱯᱮ ᱠᱟᱹᱴᱤᱡ ᱯᱷᱞᱟᱭᱤᱴ ᱧᱮᱞ ᱠᱟᱛᱮ ᱵᱩᱠ ᱯᱮ᱾ ᱛᱚ ᱟᱨ ᱞᱟᱳᱥ ᱢᱟ ᱨᱮᱠᱚᱢᱮᱱᱰ ᱤᱧ ᱵᱟᱹᱧ ᱨᱮᱠᱚᱢᱮᱱᱰ ᱯᱮᱭᱟ ᱛᱤᱥ ᱦᱚᱸ ᱦᱤᱡᱩᱜ ᱵᱟᱠᱷᱨᱟ, ᱪᱮᱫ ᱦᱚᱸ ᱵᱟᱹᱱᱩᱜ ᱟᱹᱱᱤᱡ ᱱᱚᱰᱮ, ᱡᱚᱛᱚ ᱠᱚᱥᱴᱞᱤ ᱜᱮᱭᱟ ᱟᱨ ᱟᱹᱰᱤ ᱩᱱᱟᱹᱜ ᱤᱱᱴᱟᱨᱮᱥᱴᱤᱝ ᱠᱟᱱᱴᱨᱤ ᱵᱟᱝ ᱠᱟᱱᱟ᱾ ᱚᱨᱩᱱᱟᱪᱚᱞ ᱯᱨᱚᱫᱮᱥ ᱟᱨ ᱞᱟᱳᱥ ᱨᱮ ᱪᱮ ᱠᱳᱱᱳ ᱰᱤᱯᱷᱟᱨᱮᱱᱥ ᱵᱟᱹᱱᱩᱜ ᱟᱹᱱᱤᱡ᱾ ᱟᱨ ᱤᱧᱤᱧ ᱥᱮᱴᱮᱨᱮᱱᱟ ᱤᱧᱟᱹᱜ ᱦᱳᱥᱴᱮᱞ ᱴᱷᱮᱱ, ᱦᱳᱢ ᱥᱴᱮ ᱴᱷᱮᱱ᱾ ᱛᱚ ᱱᱚᱝᱠᱟᱱᱟᱜ ᱤᱧᱟᱹᱜ ᱦᱳᱢ ᱥᱴᱮ ᱢᱮᱱᱟᱜᱼᱟ᱾ ᱛᱚ ᱱᱚᱰᱮᱧ ᱛᱟᱦᱮᱱ ᱠᱟᱱᱟ 500 ᱴᱟᱠᱟ, 550 ᱴᱟᱠᱟ ᱯᱟᱨ ᱱᱟᱭᱤᱴ ᱮᱢ ᱠᱟᱛᱮ᱾ ᱞᱳᱠᱟᱞ ᱮᱨᱤᱭᱟ ᱠᱟᱱᱟ ᱢᱮᱱᱛᱮ ᱠᱟᱹᱴᱤᱡ ᱠᱚᱢ ᱜᱮᱭᱟ, ᱵᱟᱴ ᱟᱹᱰᱤ ᱱᱟᱯᱟᱭ ᱚᱲᱟᱜ ᱢᱮᱱᱟᱜᱼᱟ᱾ ᱱᱚᱰᱮᱱᱟᱜ ᱚᱲᱟᱜ ᱠᱚᱫᱚ ᱠᱟᱹᱴᱤᱡ, ᱚᱲᱟᱜ ᱛᱟᱦᱮᱱ ᱵᱟᱠᱷᱨᱟ ᱫᱚ ᱟᱹᱰᱤ ᱱᱟᱯᱟᱭ ᱡᱟᱭᱜᱟ ᱠᱟᱱᱟ᱾ ᱛᱚ ᱚᱱᱟᱜᱤᱧ ᱢᱮᱱᱟ᱾ ᱛᱚ ᱛᱮᱦᱮᱧ ᱡᱟᱦᱳ ᱠᱟᱹᱴᱤᱡ ᱫᱟᱬᱟ ᱵᱟᱲᱟ ᱠᱮᱜ ᱟᱹᱧ ᱞᱳᱣᱟᱝ ᱯᱨᱟᱵᱟᱝ᱾ ᱛᱚ ᱵᱷᱟᱹᱵᱤᱭᱮᱫ ᱛᱟᱦᱮᱱᱟᱹᱧ ᱢᱤᱫ ᱫᱤᱱᱤᱧ ᱛᱟᱦᱮᱱ ᱠᱟᱱ ᱠᱷᱟᱱ ᱪᱮᱫᱟᱜ ᱵᱟᱹᱧ ᱫᱟᱬᱟ ᱛᱚᱨᱟᱭᱟ, ᱛᱚ ᱚᱱᱟ ᱠᱷᱟᱹᱛᱤᱨ ᱤᱧ ᱫᱟᱬᱟ ᱠᱮᱜᱼᱟ᱾ ᱟᱨ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱹᱰᱤ ᱢᱩᱥᱠᱤᱞ ᱛᱮ ᱱᱟᱦᱟᱜ ᱯᱷᱞᱟᱭᱤᱴ ᱴᱤᱠᱤᱴ ᱤᱧ ᱵᱩᱠ ᱟᱠᱟᱫ, ᱧᱮᱞᱮᱧ ᱜᱟᱯᱟ ᱡᱟᱦᱟᱱᱟᱜ ᱯᱨᱚᱵᱞᱮᱢ ᱟᱞᱚ ᱦᱩᱭᱩᱜ ᱢᱟ, ᱜᱟᱯᱟᱧ ᱥᱮᱱ ᱫᱟᱲᱮᱭᱟᱜ ᱢᱟ᱾ 24 ᱠᱟᱱᱟ ᱜᱟᱯᱟ, ᱢᱚᱛᱞᱚᱵ 24, 25 ᱧᱤᱫᱟᱹ 1 ᱵᱟᱡᱮ ᱱᱟᱦᱟᱜ ᱤᱧ ᱥᱮᱴᱮᱨᱚᱜᱼᱟ ᱱᱟᱦᱟᱜ, ᱢᱚᱛᱞᱚᱵ 24 ᱦᱤᱞᱳᱜ, 25 ᱦᱤᱞᱳᱜ ᱧᱤᱫᱟᱹ 12:30, 12:40 ᱨᱮ ᱱᱟᱦᱟᱜ ᱠᱳᱞᱠᱟᱛᱟ, ᱢᱚᱛᱞᱚᱵ 25 ᱮᱱᱟᱝ ᱱᱟᱦᱟᱜ ᱚᱲᱟᱜ ᱨᱮ ᱱᱟᱦᱟᱜ ᱤᱧ ᱥᱮᱴᱮᱨᱚᱜᱼᱟ ᱟᱹᱭᱩᱵ ᱮᱱᱟᱝ᱾ ᱛᱚ ᱚᱱᱟᱜᱮ ᱟᱹᱰᱤᱜᱟᱱ ᱡᱷᱟᱧᱡᱷᱟᱴ ᱯᱚᱨᱮ ᱡᱟᱦᱟᱸ ᱯᱷᱟᱭᱱᱟᱞ ᱢᱤᱫᱴᱟᱝ ᱯᱷᱞᱟᱭᱤᱴ ᱤᱧ ᱧᱟᱢ ᱟᱠᱟᱫ, ᱱᱚᱣᱟ ᱢᱤᱫᱴᱟᱝ ᱚᱱᱠᱟᱱ ᱠᱟᱱᱴᱨᱤ ᱛᱟᱦᱮᱸ ᱞᱮᱱᱟ, ᱟᱹᱰᱤ ᱢᱩᱥᱠᱤᱞ, ᱟᱹᱰᱤ ᱢᱩᱥᱠᱤᱞ ᱛᱤᱧ 4-5 ᱫᱤᱱ ᱥᱮᱱ ᱟᱠᱟᱱᱟ᱾ ᱛᱚ ᱚᱱᱟᱜᱮ ᱦᱩᱰᱤᱧ ᱦᱩᱰᱤᱧ ᱵᱞᱚᱜ ᱛᱟᱦᱮᱸ ᱞᱮᱱᱟ᱾ ᱵᱞᱚᱜ ᱫᱷᱟᱨᱟ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱚᱲᱟᱜ ᱥᱮᱫ ᱤᱧ ᱥᱮᱱ ᱞᱮᱱ ᱜᱮ, ᱧᱮᱞᱮᱫ ᱟᱹᱧ ᱱᱟᱦᱟᱜ ᱪᱮᱫ ᱞᱮᱠᱟ ᱵᱷᱤᱰᱤᱭᱳ ᱦᱤᱡᱩᱜ ᱠᱟᱱᱟ ᱢᱟᱲᱟᱝ ᱥᱮᱫ᱾